ᱥᱟᱬᱦᱟ ᱥᱮᱞᱮᱫ ᱡᱚᱦᱟᱨ᱾ ᱤᱧᱟᱹᱜ ᱩᱯᱨᱩᱢ ᱫᱚ ᱥᱟᱨᱱᱟ ᱫᱷᱚᱨᱚᱢ, ᱫᱷᱚᱨᱚᱢ ᱜᱩᱨᱩ ᱤᱧ ᱫᱩᱧ ᱪᱮᱞᱟ ᱠᱟᱱᱟ, ᱥᱩᱥᱤᱞ ᱢᱩᱨᱢᱩ ᱩᱯᱨᱩᱢ ᱛᱤᱧ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱟᱠᱟᱫ ᱥᱟᱨᱱᱟ ᱫᱷᱚᱨᱚᱢ ᱦᱤᱛᱟᱹᱞᱟᱹᱭ ᱠᱷᱚᱱ ᱜᱮ ᱦᱤᱛᱟᱹᱞᱟᱹᱭ ᱧᱩᱛᱩᱢ ᱟᱠᱟᱫ, ᱚᱸᱰᱮ ᱠᱷᱚᱱᱟᱜ ᱤᱧ ᱢᱮᱱᱮᱫ ᱢᱟᱲᱟᱝ ᱦᱟᱹᱴᱤᱧ᱾ ᱯᱤᱞᱪᱩ ᱛᱤᱠᱤᱱ ᱫᱚᱦᱚ ᱧᱟᱢᱚᱜ ᱦᱚᱨ ᱠᱤᱱ ᱧᱟᱢ ᱠᱮᱫ ᱡᱚᱠᱷᱮᱭᱟᱜ 13 ᱡᱚᱠᱷᱮᱡ ᱥᱟᱨ ᱧᱮᱞᱛᱮ ᱯᱤᱞᱪᱩ ᱛᱤᱠᱤᱱ ᱚᱸᱰᱮ ᱠᱤᱱ ᱦᱮᱡ ᱮᱱ᱾ ᱥᱟᱨ ᱡᱚᱦᱟᱨ ᱟᱛᱮ ᱩᱱᱠᱤᱱ ᱟᱢᱠᱤᱱ ᱜᱚᱴᱟᱫ ᱢᱮ᱾ ᱥᱟᱨ ᱧᱮᱞᱛᱮ ᱯᱤᱞᱪᱩ ᱛᱟᱹᱠᱤᱱ ᱚᱸᱰᱮ ᱠᱤᱱ ᱦᱮᱡ ᱮᱱ ᱥᱟᱨ ᱴᱷᱮᱱ᱾ ᱟᱨ ᱥᱟᱨ ᱡᱚᱦᱟᱨ ᱟᱛᱮ ᱫᱷᱚᱨᱢᱚ ᱠᱤᱱ ᱜᱚᱴᱟ ᱫᱮ᱾ 14 ᱡᱚᱠᱷᱮᱡ ᱛᱷᱩᱢᱟᱱ ᱵᱤᱱ ᱢᱮᱱ ᱠᱟᱛᱮ ᱟᱢ ᱦᱚᱸ ᱵᱟᱨᱱᱰᱩ ᱛᱟᱞᱟᱛᱮ ᱯᱤᱞᱪᱩ ᱛᱤᱠᱤᱱ ᱥᱟᱢᱟᱝ ᱨᱮ ᱚᱯᱮᱞ ᱦᱮᱡ ᱮᱱ᱾ ᱫᱷᱚᱨᱢᱚᱭ ᱢᱮᱱᱮᱫ, ᱯᱤᱞᱪᱩ ᱛᱤᱠᱤᱱ ᱢᱮᱛᱟᱜ ᱠᱤᱱ ᱛᱷᱩᱢᱟᱱ ᱵᱤᱱ ᱢᱮᱱ ᱠᱟᱛᱮ ᱟᱢ ᱦᱚᱸ ᱫᱷᱚᱨᱢᱚ ᱟᱫᱚ ᱚᱱᱟ ᱯᱤᱞᱪᱩ ᱛᱤᱠᱤᱱ ᱥᱟᱢᱟᱝ ᱨᱮ ᱵᱟᱨᱱᱰᱩ ᱛᱟᱞᱟᱛᱮ ᱯᱤᱞᱪᱩ ᱛᱤᱠᱤᱱ ᱥᱟᱢᱟᱝ ᱨᱮ ᱚᱯᱮᱞ ᱦᱮᱡ ᱜᱚᱫ ᱮᱱ᱾ 15 ᱡᱚᱠᱷᱮᱡ ᱯᱤᱞᱪᱩ ᱛᱤᱠᱤᱱ ᱟᱢ ᱥᱮᱫ ᱠᱤᱱ ᱠᱚᱭᱚᱜ ᱨᱟᱠᱟᱵ ᱠᱮᱫ᱾ ᱡᱩᱡᱩᱞᱟᱝ ᱜᱮ ᱜᱚᱱᱦᱚᱬᱦᱮᱫ ᱜᱮ ᱟᱢ ᱠᱤᱱ ᱧᱮᱞ ᱠᱮᱫ ᱢᱮ᱾ ᱯᱤᱞᱪᱩ ᱛᱟᱹᱠᱤᱱ ᱟᱢ ᱥᱮᱫ ᱠᱤᱱ ᱠᱚᱭᱚᱜ ᱨᱟᱠᱟᱵ ᱠᱮᱫ᱾ ᱫᱷᱚᱨᱢᱚ ᱥᱮᱫ ᱯᱤᱞᱪᱩ ᱛᱟᱹᱠᱤᱱ ᱠᱤᱱ ᱠᱚᱭᱚᱜ ᱨᱟᱠᱟᱵ ᱠᱮᱫ᱾ ᱢᱮᱱᱮᱫ ᱢᱟᱴᱚᱜ ᱧᱟᱢᱚᱜ ᱠᱟᱱ᱾ ᱡᱩᱡᱩᱞᱟᱝ ᱜᱮ, ᱡᱩᱡᱩᱞᱟᱝ ᱜᱮ ᱢᱟᱱᱮ ᱟᱹᱰᱤ ᱨᱚᱠᱚᱢᱟᱜ ᱜᱚᱲᱦᱚᱱ, ᱟᱹᱰᱤ ᱨᱚᱠᱚᱢᱟᱜ ᱫᱷᱚᱨᱢᱚ, ᱟᱹᱰᱤ ᱨᱚᱠᱚᱢ ᱯᱤᱞᱪᱩ ᱛᱟᱹᱠᱤᱱ ᱡᱩᱡᱩᱞᱟᱝ ᱜᱮ ᱫᱷᱚᱨᱢᱚ ᱠᱤᱱ ᱫᱤᱥᱟᱹᱭ ᱠᱮᱫᱮ᱾ ᱟᱹᱰᱤ ᱨᱚᱠᱚᱢᱟᱜ ᱜᱚᱲᱦᱚᱱ ᱛᱮ ᱫᱷᱚᱨᱢᱚᱭ ᱧᱮᱞᱚᱜ ᱠᱟᱱ ᱜᱮ, ᱜᱚᱲᱦᱚᱱ ᱜᱮ, ᱜᱚᱱᱚᱲᱦᱮᱫ ᱜᱮ, ᱢᱟᱱᱮ ᱡᱩᱡᱩᱞᱟᱝ ᱜᱮ, ᱜᱚᱱᱚᱲᱦᱮᱫ ᱜᱮ, ᱢᱟᱱᱮ ᱱᱚᱣᱟ ᱨᱮᱱᱟᱜ ᱢᱮᱱᱮᱫ ᱫᱚ ᱯᱤᱞᱪᱩ ᱛᱟᱹᱠᱤᱱ ᱫᱷᱚᱨᱢᱚ ᱟᱹᱰᱤ ᱨᱚᱠᱚᱢ ᱞᱮᱠᱟ ᱛᱮᱠᱤᱱ ᱧᱟᱢ ᱠᱮᱫᱮ᱾ ᱡᱩᱡᱩᱞᱟᱝ ᱜᱮ, ᱜᱚᱱᱚᱲᱦᱮᱫ ᱜᱮ, ᱢᱟᱱᱮ ᱟᱹᱰᱤ ᱟᱭᱢᱟ ᱨᱩᱯ ᱞᱮᱠᱟᱛᱮ ᱟᱢ ᱠᱤᱱ ᱧᱮᱞ ᱠᱮᱫ ᱢᱮ᱾ ᱯᱤᱞᱪᱩ ᱛᱟᱹᱠᱤᱱ ᱫᱷᱚᱨᱢᱚ ᱠᱤᱱ ᱧᱮᱞ ᱧᱟᱢ ᱠᱮᱫᱮ ᱟᱹᱰᱤ ᱨᱚᱠᱚᱢᱟᱜ ᱨᱩᱯ ᱛᱮ᱾ ᱡᱩᱡᱩᱞᱟᱝ ᱜᱮ ᱜᱚᱱᱚᱲᱦᱮᱫ ᱜᱮ ᱢᱮᱱᱮᱫ ᱫᱚ ᱴᱚᱜ ᱧᱟᱢᱚᱜ ᱠᱟᱱ ᱱᱚᱣᱟ᱾ 16 ᱵᱟᱵᱟ ᱞᱮᱠᱟ ᱟᱭᱳ ᱞᱮᱠᱟ ᱮᱛᱚᱢ ᱠᱚᱸᱡᱮ ᱛᱮ ᱦᱚᱱ ᱠᱚ ᱞᱮᱠᱟ ᱢᱚᱬᱮ ᱠᱚ ᱟᱨ ᱛᱩᱨᱩᱭ ᱠᱚ ᱥᱟᱶᱛᱮ᱾ ᱟᱫᱚ ᱯᱤᱞᱪᱩ ᱛᱟᱹᱠᱤᱱ ᱫᱷᱚᱨᱢᱚ ᱠᱤᱱ ᱧᱮᱞ ᱧᱟᱢ ᱠᱮᱫᱮ, ᱵᱟᱵᱟ ᱞᱮᱠᱟ ᱟᱭᱳ ᱞᱮᱠᱟ ᱠᱤᱱ ᱧᱮᱞ ᱧᱟᱢ ᱠᱮᱫᱮ, ᱟᱨ ᱦᱚᱱ ᱠᱚ ᱢᱚᱬᱮ ᱠᱚ ᱟᱨ ᱛᱩᱨᱩᱭ ᱠᱚ ᱞᱮᱠᱟᱛᱮ, ᱟᱨ ᱜᱟᱬᱟ ᱢᱟᱱᱮ ᱦᱚᱱ ᱠᱚ, ᱢᱟᱱᱮ ᱢᱚᱬᱮ ᱠᱚ ᱛᱩᱨᱩᱭ ᱠᱚ ᱞᱮᱠᱟᱛᱮ, ᱦᱚᱱ ᱠᱚᱫᱚ ᱡᱟᱦᱟᱸ ᱦᱚᱯᱚᱱ ᱠᱚ ᱯᱤᱞᱪᱩ ᱛᱟᱹᱠᱤᱱ, ᱢᱟᱱᱮ ᱡᱟᱦᱟᱸ ᱵᱟᱵᱟ ᱞᱮᱠᱟ ᱟᱭᱳ ᱞᱮᱠᱟ ᱮᱛᱚᱢ ᱠᱚᱸᱡᱮ ᱛᱮ ᱦᱚᱱ ᱠᱚ ᱞᱮᱠᱟ ᱢᱚᱬᱮ ᱠᱚ ᱟᱨ ᱛᱩᱨᱩᱭ ᱠᱚ ᱥᱟᱶᱛᱮ ᱱᱚᱝᱠᱟ ᱠᱤᱱ ᱫᱷᱚᱨᱢᱚ ᱜᱮ ᱚᱱᱠᱟ ᱠᱤᱱ ᱦᱟᱹᱴᱤᱧ ᱮᱱᱟᱭ᱾ ᱯᱤᱞᱪᱩ ᱛᱟᱹᱠᱤᱱ ᱠᱤᱱ ᱧᱟᱢ ᱠᱮᱫᱮ 17 ᱡᱚᱠᱷᱮᱡ᱾ ᱯᱤᱞᱪᱩ ᱛᱟᱹᱠᱤᱱ ᱨᱩᱢᱩᱞ ᱛᱮᱠᱤᱱ ᱠᱚᱭᱚᱜ ᱦᱟᱹᱯᱤ ᱠᱮᱫ᱾ ᱪᱷᱟᱱᱚᱜ ᱧᱮᱞᱚᱜ ᱛᱩᱞᱩᱡ ᱟᱢ ᱫᱚ ᱟᱲᱟᱝ ᱮᱢ ᱮᱢ ᱠᱮᱫ᱾ ᱟᱫᱚ ᱯᱤᱞᱪᱩ ᱛᱟᱹᱠᱤᱱ ᱨᱩᱢᱩᱞ ᱛᱮᱠᱤᱱ ᱠᱚᱭᱚᱜ ᱦᱟᱹᱯᱤ ᱠᱮᱫ᱾ ᱟᱹᱰᱤ ᱫᱷᱤ ᱛᱮ, ᱟᱹᱰᱤ ᱚᱱᱠᱟ ᱱᱤᱨᱟᱹᱭ ᱛᱮ, ᱫᱷᱤ ᱛᱮ ᱟᱫᱚ ᱫᱷᱚᱨᱢᱚ ᱥᱮᱫ ᱠᱤᱱ ᱠᱚᱭᱚᱜ ᱦᱟᱹᱯᱤ ᱠᱮᱫ ᱢᱤᱫ ᱴᱤᱦᱮ᱾ ᱟᱨ ᱪᱷᱟᱱᱚᱜ ᱧᱮᱞᱚᱜ ᱛᱩᱞᱩᱡ ᱟᱢ ᱫᱚᱢ ᱟᱲᱟᱝ ᱮᱢ ᱮᱢ ᱠᱮᱫ᱾ ᱟᱫᱚ ᱫᱷᱚᱨᱢᱚ ᱡᱚᱠᱷᱚᱱ ᱪᱷᱟᱱᱚᱜ ᱢᱟᱲᱟᱝ ᱟᱫᱚᱭ ᱟᱲᱟᱝ ᱮ ᱮᱢ ᱠᱮᱫ ᱫᱷᱚᱨᱢᱚ ᱯᱤᱞᱪᱩ ᱛᱟᱹᱠᱤᱱ ᱥᱟᱢᱟᱝ ᱨᱮ᱾ 18 ᱡᱚᱠᱷᱮᱡ ᱜᱟᱱ ᱟᱠᱟᱫ ᱜᱮᱭᱟ ᱵᱤᱱ ᱫᱩᱞᱟᱹᱲ ᱱᱚᱰᱮ ᱡᱟᱦᱮᱨ ᱵᱤᱱ᱾ ᱱᱚᱣᱟ ᱩᱢᱩᱞ ᱨᱮ ᱛᱟᱦᱮᱱ ᱵᱤᱱ, ᱫᱚᱦᱚ ᱵᱤᱱ ᱧᱟᱢᱟ᱾ ᱟᱫᱚ ᱫᱷᱚᱨᱢᱚ ᱟᱫᱚ ᱯᱤᱞᱪᱩ ᱛᱟᱹᱠᱤᱱ ᱢᱮᱛᱟᱫ ᱠᱤᱱ, ᱜᱟᱱ ᱟᱠᱟᱫ ᱜᱮᱭᱟ ᱵᱤᱱ ᱫᱩᱞᱟᱹᱲ᱾ ᱫᱷᱚᱨᱢᱚ ᱫᱚ ᱫᱩᱞᱟᱹᱲ ᱯᱤᱞᱪᱩ ᱛᱟᱹᱠᱤᱱ ᱢᱮᱛᱟᱫ ᱠᱤᱱ ᱫᱩᱞᱟᱹᱲ ᱢᱮᱱᱛᱮ, ᱜᱟᱱ ᱟᱠᱟᱫ ᱜᱮᱭᱟ ᱵᱤᱱ ᱫᱩᱞᱟᱹᱲ ᱱᱚᱰᱮ ᱡᱟᱦᱮᱨ ᱵᱤᱱ᱾ ᱫᱷᱚᱨᱢᱚ ᱯᱤᱞᱪᱩ ᱛᱟᱹᱠᱤᱱ ᱢᱮᱛᱟᱫ ᱠᱤᱱ ᱱᱚᱰᱮ ᱡᱟᱦᱮᱨ ᱵᱤᱱ᱾ ᱱᱚᱣᱟ ᱩᱢᱩᱞ ᱨᱮᱜᱮ ᱛᱟᱦᱮᱱ ᱵᱤᱱ, ᱫᱚᱦᱚ ᱵᱤᱱ ᱧᱟᱢᱟ᱾ ᱫᱷᱚᱨᱢᱚ ᱚᱱᱟ ᱫᱚ ᱯᱤᱞᱪᱩ ᱛᱟᱹᱠᱤᱱ ᱢᱮᱛᱟᱫ ᱠᱤᱱ᱾ ᱢᱟ ᱮᱸᱜᱟᱪ ᱠᱚ ᱟᱹᱯᱩᱧ ᱠᱚ, ᱤᱧ ᱫᱚ ᱥᱟᱨᱱᱟ ᱫᱷᱚᱨᱚᱢ ᱠᱟᱛᱷᱟ ᱠᱚᱧ ᱞᱟᱹᱭᱮᱫ᱾ ᱟᱨ ᱦᱤᱛᱟᱹᱞ ᱫᱚ ᱯᱮ ᱦᱟᱹᱴᱤᱧ ᱛᱮ ᱦᱟᱹᱴᱤᱧ ᱟᱠᱟᱱ, ᱦᱤ ᱛᱮ ᱦᱤᱛᱟᱹᱞ, ᱦᱚᱨ ᱛᱮ ᱦᱚᱨ ᱥᱮᱨᱮᱧ, ᱵᱟᱝ ᱛᱮ ᱵᱟᱠᱷᱮᱲ, ᱡᱟᱦᱟᱸ ᱦᱤᱛ ᱦᱚᱨ ᱵᱟᱨ᱾ ᱢᱟ ᱜᱩᱨᱩ ᱜᱚᱢᱠᱮᱭᱟᱜ ᱚᱞ ᱨᱚᱲ, ᱜᱩᱨᱩ ᱜᱚᱢᱠᱮ ᱚᱞ ᱟᱠᱟᱫ ᱚᱞ ᱨᱚᱲ ᱟᱨ ᱥᱟᱨᱱᱟ ᱫᱷᱚᱨᱚᱢ, ᱜᱩᱨᱩ ᱜᱚᱢᱠᱮ ᱯᱟᱸᱡᱟ ᱟᱹᱱᱤᱡ ᱜᱮ ᱟᱵᱚᱣᱟᱜ ᱥᱟᱨᱱᱟ ᱫᱷᱚᱨᱚᱢ ᱫᱚᱨᱦᱚᱜᱼᱟ᱾ ᱱᱚᱣᱟ ᱠᱚᱜᱮᱧ ᱯᱨᱚᱪᱟᱨᱮᱫ ᱛᱟᱵᱚᱱᱟ ᱢᱟ ᱜᱮᱭᱟᱧ ᱠᱚ ᱟᱹᱯᱩᱧ ᱠᱚ᱾ ᱟᱨ ᱤᱧᱟᱹᱜ ᱠᱚᱱᱴᱟᱠᱴ ᱱᱚᱢᱵᱚᱨ 7363039995᱾ ᱚᱞᱪᱤᱠᱤ ᱛᱮᱜᱮᱧ ᱞᱟᱹᱭᱮᱫ ᱛᱟᱵᱚᱱᱟ ᱢᱟ ᱜᱮᱭᱟᱧ ᱠᱚ ᱟᱹᱯᱩᱧ ᱠᱚ᱾ ᱢᱟ ᱞᱟᱹᱭ ᱠᱟᱛᱮᱫ ᱜᱮ ᱥᱟᱱᱟᱢ ᱜᱮᱭᱟᱧ ᱠᱚ ᱟᱹᱯᱩᱧ ᱠᱚ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱱᱟᱢ ᱜᱮᱭᱟᱧ ᱠᱚ ᱟᱹᱯᱩᱧ ᱠᱚ, ᱥᱟᱬᱦᱟ ᱥᱮᱞᱮᱫ ᱡᱚᱦᱟᱨ᱾